ᱥᱟᱱᱛᱟᱲᱤ ᱢᱤᱰᱤᱭᱟᱢ ᱯᱟᱹᱴᱷᱩᱣᱟᱹ ᱠᱟᱛᱮ ᱟᱯᱮ ᱥᱟᱱᱟᱢ ᱠᱚ ᱱᱚᱣᱟ ᱟᱵᱚᱣᱟᱜ ᱫᱷᱟᱹᱨᱛᱤ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱤᱦᱤᱧ ᱡᱟᱦᱟᱸ ᱜᱟᱞᱚᱪ ᱜᱟᱯᱟᱞᱢᱟᱨᱟᱣ ᱥᱮ ᱧᱮᱞ ᱡᱚᱝ, ᱛᱤᱦᱤᱧ ᱫᱚ ᱜᱟᱯᱟᱞᱢᱟᱨᱟᱣ ᱥᱮ ᱜᱟᱞᱚᱪ ᱫᱚ ᱦᱩᱭᱩᱜ ᱠᱟᱱᱟ ᱪᱮᱫ ᱠᱤ ᱥᱟᱱᱛᱟᱲᱤ ᱢᱤᱰᱤᱭᱟᱢ ᱟᱵᱚ ᱡᱟᱦᱟᱸᱭ ᱢᱟᱫᱽᱫᱷᱚᱢᱤᱠ ᱵᱤᱱᱤᱰᱤᱭᱟᱹ ᱠᱚ ᱢᱮᱱᱟᱜ ᱠᱚᱣᱟ ᱥᱮ ᱢᱟᱫᱽᱫᱷᱚᱢᱤᱠ ᱵᱤᱱᱤᱰᱤᱭᱟᱹ ᱠᱚ ᱢᱮᱱᱟᱜ ᱠᱚ ᱛᱟᱵᱚᱱᱟ, ᱱᱚᱣᱟ ᱫᱚ ᱦᱩᱭᱩᱜ ᱠᱟᱱᱟ ᱚᱠᱟᱴᱟᱜ ᱯᱚᱲᱦᱚᱱ ᱥᱮ ᱚᱠᱟᱴᱟᱜ ᱴᱚᱯᱤᱠ ᱠᱷᱚᱱ ᱚᱠᱟ ᱞᱮᱠᱟ ᱱᱟᱢᱵᱟᱨ ᱦᱤᱡᱩᱜᱼᱟ, ᱱᱚᱜᱼᱚ ᱱᱚᱣᱟ ᱜᱮ ᱱᱟᱥᱮᱱᱟᱜ ᱵᱚᱱ ᱧᱮᱞᱟ᱾ ᱚᱠᱟ ᱴᱚᱯᱤᱠ ᱠᱷᱚᱱ ᱚᱠᱟ ᱞᱮᱠᱟ ᱱᱟᱢᱵᱟᱨ ᱦᱤᱡᱩᱜ ᱠᱟᱱᱟ, ᱱᱚᱣᱟ ᱱᱟᱥᱮᱱᱟᱜ ᱧᱮᱞ ᱞᱮᱠᱷᱟᱡ ᱢᱟᱱᱮ ᱯᱩᱥᱴᱟᱹᱣ ᱥᱟᱺᱦᱤᱡ ᱵᱩᱡᱷᱟᱹᱜᱼᱟ ᱡᱮ ᱪᱮᱫ ᱞᱮᱠᱟ, ᱚᱠᱟᱴᱟᱜ ᱠᱷᱚᱱ ᱞᱟᱹᱴᱩ ᱠᱩᱠᱞᱤ, ᱚᱠᱟᱴᱟᱜ ᱠᱷᱚᱱ ᱠᱟᱹᱴᱤᱡ ᱠᱩᱠᱞᱤ ᱛᱤᱱᱟᱹᱜ ᱜᱟᱱ ᱦᱤᱡᱩᱜ ᱠᱟᱱᱟ, ᱱᱚᱣᱟ ᱱᱟᱥᱮᱱᱟᱜ ᱵᱩᱡᱽ ᱫᱚᱦᱚ ᱠᱟᱜ ᱠᱷᱟᱡ ᱱᱚᱣᱟ ᱵᱤᱱᱤᱰ ᱥᱮ ᱯᱚᱨᱤᱠᱠᱷᱟ ᱮᱢ ᱨᱮ ᱟᱹᱰᱤ ᱜᱟᱱ ᱜᱮ ᱥᱩᱵᱤᱫᱷᱟ ᱦᱩᱭᱩᱜᱼᱟ᱾ ᱴᱷᱤᱠ ᱜᱮᱭᱟ, ᱛᱟᱦᱚᱞᱮ ᱫᱮᱞᱟ ᱵᱚᱱ ᱧᱮᱞ ᱞᱮᱜᱮ᱾ ᱱᱚᱰᱮ ᱡᱟᱦᱟᱸ ᱥᱟᱛᱟᱢ ᱵᱚᱱ ᱧᱮᱞ ᱧᱟᱢ ᱮᱫᱟ, ᱱᱚᱣᱟ ᱥᱟᱛᱟᱢ ᱨᱮ ᱱᱚᱰᱮ ᱯᱳᱭᱞᱳ ᱡᱟᱦᱟᱸ ᱢᱮᱱᱟᱜᱼᱟ, ᱯᱳᱭᱞᱳ ᱯᱚᱲᱦᱚᱱ ᱡᱟᱦᱟᱸ ᱠᱚ ᱢᱮᱛᱟᱜ ᱠᱟᱱᱟ ᱵᱚᱱ ᱟᱵᱚ ᱫᱚ ᱪᱟᱲᱚᱱ ᱟᱹᱨᱤ ᱛᱮ ᱥᱤᱨᱡᱟᱹᱣ ᱚᱛᱢᱚᱴᱷᱚᱱ, ᱴᱷᱤᱠ ᱜᱮᱭᱟ᱾ ᱟᱨ ᱢᱮᱱᱟᱜᱼᱟ ᱪᱮᱫ? ᱦᱚᱭ ᱢᱟᱰᱣᱟ ᱢᱮᱱᱟᱜᱼᱟ, ᱟᱨ ᱢᱤᱫᱴᱮᱱ ᱢᱮᱱᱟᱜᱼᱟ ᱫᱟᱜ ᱢᱟᱰᱣᱟ᱾ ᱛᱚ ᱱᱚᱜᱼᱚ ᱱᱚᱣᱟ ᱯᱚᱲᱦᱚᱱ ᱡᱟᱦᱟᱸ ᱡᱟ ᱚᱛᱱᱚᱜ ᱢᱚᱫᱽᱫᱷᱮ ᱯᱟᱲᱟᱜ ᱠᱟᱱᱟ, ᱛᱚ ᱱᱚᱣᱟ ᱯᱚᱲᱦᱚᱱ ᱠᱷᱚᱱ ᱟᱵᱚᱣᱟᱜ ᱪᱮᱫ ᱞᱮᱠᱟ, ᱱᱚᱣᱟ ᱪᱟᱲᱚᱱ ᱟᱹᱨᱤ ᱨᱮ ᱪᱮᱫ ᱵᱚᱱ ᱧᱮᱞ ᱧᱟᱢ ᱮᱫᱟ? ᱪᱟᱲᱚᱱ ᱟᱹᱨᱤ ᱨᱮ ᱡᱟᱦᱟᱸ ᱵᱚᱱ ᱧᱮᱞ ᱧᱟᱢ ᱮᱫᱟ, ᱟᱨᱮᱞ, ᱵᱟᱦᱮᱨ ᱟᱹᱨᱤ, ᱱᱟᱹᱭ ᱨᱮᱱᱟᱜ ᱠᱟᱹᱢᱤ, ᱦᱮᱸ ᱥᱮ, ᱟᱨᱮᱞ ᱥᱟᱜᱟᱲ, ᱛᱟᱨᱯᱚᱨᱮ ᱦᱚᱭ ᱨᱮᱱᱟᱜ ᱠᱟᱹᱢᱤ, ᱦᱚᱸᱜᱼᱚ ᱱᱚᱣᱟ ᱢᱚᱫᱽᱫᱷᱮ ᱪᱟᱲᱚᱱ ᱟᱹᱨᱤ ᱢᱚᱫᱽᱫᱷᱮ ᱯᱟᱲᱟᱜ ᱠᱟᱱᱟ᱾ ᱛᱟᱨᱯᱚᱨᱮ ᱦᱚᱭ ᱢᱟᱰᱣᱟ ᱡᱟᱦᱟᱸ ᱯᱟᱲᱟᱜ ᱠᱟᱱᱟ, ᱦᱚᱭ ᱢᱟᱰᱣᱟ ᱨᱮᱫᱚ ᱪᱮᱫ ᱞᱮᱠᱟ ᱯᱟᱲᱟᱜ ᱠᱟᱱᱟ? ᱚᱱᱟ ᱦᱚᱭ ᱨᱮᱱᱟᱜ ᱟᱨᱮᱞ ᱦᱟᱹᱴᱤᱧ ᱠᱚ, ᱞᱚᱞᱚ, ᱦᱚᱭ ᱪᱟᱯ, ᱦᱮᱸ ᱥᱮ, ᱱᱚᱜᱼᱚ ᱱᱚᱰᱮ᱾ ᱟᱨ ᱡᱟᱦᱟᱸ ᱫᱟᱜ ᱢᱟᱰᱣᱟ ᱢᱮᱱᱟᱜᱼᱟ, ᱫᱟᱜ ᱢᱟᱰᱣᱟ ᱨᱮᱱᱟᱜ ᱡᱟᱦᱟᱸ ᱢᱮᱱᱟᱜᱼᱟ ᱥᱟᱹᱢᱩᱫ ᱥᱩᱛ, ᱦᱮᱸ ᱥᱮ, ᱥᱟᱹᱢᱩᱫ ᱥᱩᱛ ᱢᱮᱱᱟᱜᱼᱟ, ᱛᱟᱨᱯᱚᱨᱮ ᱢᱮᱱᱟᱜᱼᱟ ᱥᱟᱨᱥᱟᱣ ᱚᱦᱚᱨᱟᱣ, ᱦᱚᱸᱜᱼᱚ ᱱᱚᱣᱟ ᱠᱚ, ᱱᱚᱣᱟ ᱠᱚ ᱯᱮᱭᱟ ᱯᱚᱲᱦᱚᱱ ᱛᱮ ᱟᱵᱚᱣᱟᱜ ᱠᱩᱠᱞᱤ MCQ ᱦᱤᱡᱩᱜ ᱛᱟᱵᱚᱱᱟ ᱪᱷᱚᱴᱤ, ᱴᱷᱤᱠ ᱜᱮᱭᱟ᱾ ᱡᱟᱦᱟᱸ ᱠᱩᱠᱞᱤ ᱨᱮᱫᱚ MCQ ᱢᱮᱱᱛᱮ ᱡᱟᱦᱟᱸ ᱠᱩᱠᱞᱤ ᱨᱮᱫᱚ ᱟᱵᱚ ᱛᱮᱞᱟ ᱦᱚᱸ ᱛᱟᱦᱮᱱ ᱜᱮᱭᱟ, ᱢᱮᱱᱠᱷᱟᱱ ᱟᱵᱚ ᱚᱱᱟ ᱤᱭᱟᱹ ᱠᱟᱛᱮ, ᱡᱟᱦᱟᱸ ᱠᱚ ᱢᱮᱱᱫᱟ, ᱟᱢᱛᱮ ᱚᱠᱟᱴᱟᱜ ᱛᱮᱞᱟ ᱦᱩᱭᱩᱜᱼᱟ, ᱚᱱᱟ ᱵᱟᱪᱷᱟᱣ ᱠᱟᱛᱮ ᱛᱮᱞᱟ ᱡᱟᱦᱟᱸ ᱧᱟᱢ ᱞᱟᱜᱟᱜᱼᱟ, ᱦᱮᱸ ᱥᱮ᱾ ᱟᱨ SAQ type ᱛᱟᱦᱮᱱᱟ, ᱱᱚᱴᱤ ᱠᱩᱠᱞᱤ ᱛᱟᱦᱮᱱᱟ᱾ SAQ ᱱᱚᱴᱤ ᱠᱩᱠᱞᱤ ᱫᱚ ᱦᱩᱭᱩᱜ ᱠᱟᱱᱟ ᱪᱮᱫ ᱞᱮᱠᱟ? ᱱᱚᱰᱮ ᱫᱚ ᱛᱷᱟᱢᱵᱟ ᱢᱤᱞᱟᱹᱣ ᱛᱟᱦᱮᱱᱟ, ᱢᱤᱫ ᱠᱟᱛᱷᱟ ᱛᱮ ᱛᱮᱞᱟ ᱚᱞ ᱚᱱᱠᱟᱱᱟᱜ ᱦᱚᱸ ᱛᱟᱦᱮᱱᱟ, ᱦᱮᱸ ᱥᱮ᱾ ᱚᱱᱟ ᱛᱟᱭᱚᱢ ᱡᱟᱦᱟᱸ ᱛᱟᱦᱮᱱᱟ ᱯᱷᱩᱠᱩᱨ ᱯᱮᱨᱮᱡ, ᱦᱮᱸ ᱥᱮ, ᱥᱟᱹᱨᱤ ᱮᱲᱮ, ᱱᱚᱜᱼᱚ ᱱᱚᱝᱠᱟᱱ ᱠᱩᱠᱞᱤ ᱛᱟᱦᱮᱱᱟ᱾ ᱛᱟᱦᱚᱞᱮ ᱚᱱᱟ ᱠᱩᱠᱞᱤ ᱟᱵᱚ ᱛᱤᱱᱟᱹᱜ ᱵᱚᱱ ᱧᱟᱢ ᱮᱫᱟ? ᱚᱱᱟ ᱠᱩᱠᱞᱤ ᱵᱚᱱ ᱧᱟᱢ ᱮᱫᱟ ᱱᱚᱴᱤ SAQ type. ᱟᱨ ᱡᱟᱦᱟᱸ ᱠᱷᱟᱴᱚ ᱢᱟᱪᱷᱟ ᱠᱩᱠᱞᱤ ᱛᱟᱦᱮᱱᱟ ᱵᱟᱨᱭᱟ, ᱢᱮᱱᱫᱚ ᱯᱩᱱᱭᱟ ᱛᱟᱦᱮᱱᱟ, ᱵᱟᱨᱭᱟ ᱠᱚᱨᱟᱣ ᱞᱟᱜᱟᱣ ᱵᱚᱱᱟ᱾ ᱱᱚᱰᱮ 3 ᱱᱟᱢᱵᱟᱨ ᱨᱮᱱᱟᱜ ᱛᱟᱦᱮᱱ ᱛᱟᱵᱚᱱᱟ ᱢᱤᱫᱴᱮᱱ, ᱦᱮᱸ ᱥᱮ, ᱢᱟᱱᱮ 3 ᱱᱟᱢᱵᱟᱨ ᱨᱮᱱᱟᱜ ᱠᱩᱠᱞᱤ ᱱᱚᱰᱮ ᱠᱚᱨᱟᱣ ᱞᱟᱜᱟᱜᱼᱟ ᱢᱤᱫᱴᱮᱱ, ᱛᱟᱦᱮᱱᱟ ᱵᱟᱨᱭᱟ᱾ ᱦᱩᱭᱱᱟ? ᱚᱱᱟ ᱛᱟᱭᱚᱢ ᱢᱮᱱᱟᱜᱼᱟ 5 ᱱᱟᱢᱵᱟᱨ ᱠᱩᱠᱞᱤ ᱦᱤᱡᱩᱜ ᱠᱟᱱᱟ ᱟᱵᱚᱣᱟᱜ, ᱢᱟᱱᱮ ᱵᱟᱨᱭᱟ ᱠᱚᱨᱟᱣ ᱞᱟᱜᱟᱣ ᱵᱚᱱᱟ, ᱴᱷᱤᱠ ᱜᱮᱭᱟ? 5 ᱱᱟᱢᱵᱟᱨ ᱠᱟᱛᱮ 10 ᱱᱟᱢᱵᱟᱨ ᱦᱩᱭᱩᱜ ᱠᱟᱱᱟ ᱴᱳᱴᱟᱞ᱾ ᱛᱟᱦᱚᱞᱮ ᱟᱵᱚ ᱱᱚᱰᱮ ᱡᱩᱫᱤ ᱟᱵᱚ ᱱᱟᱢᱵᱟᱨ ᱵᱚᱱ ᱠᱟᱣᱩᱱᱴᱤᱝᱟ, ᱛᱤᱱᱟᱹᱜ ᱜᱟᱱ ᱱᱟᱢᱵᱟᱨ ᱦᱩᱭᱩᱜ ᱠᱟᱱᱟ? ᱡᱟ ᱟᱛᱱᱟᱜ ᱠᱷᱚᱱ ᱛᱤᱱᱟᱹᱜ ᱜᱟᱱ ᱦᱩᱭᱩᱜ ᱠᱟᱱ ᱛᱟᱵᱚᱱᱟ ᱱᱟᱢᱵᱟᱨ? ᱱᱚᱰᱮ ᱢᱮᱱᱟᱜ ᱛᱟᱵᱚᱱᱟ 10, 10, 3, ᱛᱟᱨᱯᱚᱨᱮ ᱢᱮᱱᱟᱜ ᱠᱟᱫᱟ 4, ᱛᱟᱨᱯᱚᱨᱮ 9᱾ ᱱᱚᱰᱮ ᱟᱵᱚᱣᱟᱜ ᱱᱟᱢᱵᱟᱨ ᱦᱩᱭᱩᱜ ᱠᱟᱱᱟ 32 ᱱᱟᱢᱵᱟᱨ ᱦᱩᱭᱩᱜ ᱠᱟᱱᱟ, ᱴᱷᱤᱠ ᱜᱮᱭᱟ? ᱚᱱᱟ ᱛᱟᱭᱚᱢ ᱡᱟᱦᱟᱸ ᱢᱮᱱᱟᱜᱼᱟ ᱥᱟᱪᱟᱨᱦᱮᱫ ᱚᱛᱱᱚᱜ ᱠᱷᱚᱡ, ᱦᱮᱸ ᱥᱮ, ᱥᱟᱪᱟᱨᱦᱮᱫ ᱚᱛᱱᱚᱜ ᱠᱷᱚᱡ ᱫᱚ ᱢᱮᱱᱟᱜᱼᱟ ᱪᱮᱫ? ᱡᱚᱸᱫᱽᱨᱟ, ᱡᱟᱦᱟᱸ ᱦᱩᱭᱩᱜ ᱠᱟᱱᱟ ᱡᱚᱸᱫᱽᱨᱟ ᱡᱩᱛ ᱡᱟᱛ᱾ ᱚᱱᱟ ᱡᱚᱸᱫᱽᱨᱟ ᱡᱩᱛ ᱡᱟᱛ ᱨᱮ MCQ ᱛᱟᱦᱮᱱᱟ ᱛᱤᱱᱟᱹᱜ? ᱢᱤᱫᱴᱮᱱ᱾ SAQ ᱛᱟᱦᱮᱱᱟ ᱛᱤᱱᱟᱹᱜ? ᱵᱟᱨᱭᱟ ᱛᱟᱦᱮᱱᱟ᱾ ᱦᱳᱭ, 1 ᱱᱟᱢᱵᱟᱨ ᱠᱟᱛᱮ᱾ ᱟᱨ ᱡᱟᱦᱟᱸ ᱠᱷᱟᱴᱚ ᱢᱟᱪᱷᱟ ᱡᱟᱦᱟᱸ ᱠᱩᱠᱞᱤ ᱛᱟᱦᱮᱱᱟ, ᱚᱱᱟ ᱛᱟᱦᱮᱱᱟ ᱢᱤᱫᱴᱮᱱ᱾ ᱢᱮᱱᱫᱚ ᱠᱷᱟᱴᱚ ᱢᱟᱪᱷᱟ ᱱᱚᱰᱮ ᱢᱤᱫᱴᱟᱝ ᱵᱟᱨᱭᱟ ᱛᱟᱦᱮᱱᱟ, ᱠᱚᱨᱟᱣ ᱞᱟᱜᱟᱜᱼᱟ ᱢᱤᱫᱴᱮᱱ, ᱴᱷᱤᱠ ᱜᱮᱭᱟ? ᱵᱟᱨᱭᱟ ᱠᱩᱠᱞᱤ ᱛᱟᱦᱮᱱᱟ ᱡᱚᱸᱫᱽᱨᱟ ᱡᱩᱛ ᱡᱟᱛ ᱠᱷᱟᱴᱚ ᱢᱟᱪᱷᱟ ᱠᱩᱠᱞᱤ, ᱟᱨ ᱠᱚᱨᱟᱣ ᱞᱟᱜᱟᱜᱼᱟ ᱛᱤᱱᱟᱹᱜ? ᱢᱤᱫᱴᱟᱝ ᱠᱚᱨᱟᱣ ᱞᱟᱜᱟᱜᱼᱟ᱾ ᱚᱱᱟ ᱛᱟᱭᱚᱢ ᱛᱟᱦᱮᱱ ᱠᱟᱱᱟ 3 ᱱᱟᱢᱵᱟᱨ ᱠᱩᱠᱞᱤ ᱛᱟᱦᱮᱱ ᱠᱟᱱᱟ ᱢᱤᱫᱴᱟᱝ᱾ 3 ᱱᱟᱢᱵᱟᱨ ᱠᱩᱠᱞᱤ ᱦᱚᱸ ᱤᱱᱠᱟᱹᱜᱮ ᱵᱟᱨᱭᱟ ᱛᱟᱦᱮᱱᱟ, ᱢᱤᱫᱴᱮᱱ ᱠᱚᱨᱟᱣ ᱞᱟᱜᱟᱜᱼᱟ, ᱴᱷᱤᱠ ᱜᱮᱭᱟ? ᱟᱨ ᱱᱚᱰᱮ ᱡᱟᱦᱟᱸ 5 ᱱᱟᱢᱵᱟᱨ ᱠᱩᱠᱞᱤ ᱵᱚᱱ ᱧᱮᱞ ᱧᱟᱢ ᱮᱫᱟ, ᱞᱟᱹᱴᱩ ᱠᱩᱠᱞᱤ, 5 ᱱᱟᱢᱵᱟᱨ ᱠᱩᱠᱞᱤ ᱫᱚ ᱱᱚᱰᱮ ᱫᱚ ᱵᱟᱹᱱᱩᱜᱼᱟ, ᱵᱟᱝ ᱦᱤᱡᱩᱜ ᱠᱟᱱᱟ, ᱴᱷᱤᱠ ᱜᱮᱭᱟ? ᱚᱱᱟ ᱛᱟᱭᱚᱢ ᱡᱟᱦᱟᱸ ᱵᱚᱱ ᱧᱮᱞ ᱧᱟᱢ ᱮᱫᱟ, ᱴᱚᱴᱷᱟᱠᱤᱭᱟᱹ ᱚᱛᱱᱚᱜ, ᱴᱷᱤᱠ ᱜᱮᱭᱟ? ᱴᱚᱴᱷᱟᱠᱤᱭᱟᱹ ᱚᱛᱱᱚᱜ ᱡᱟᱦᱟᱸ ᱫᱚ ᱟᱵᱚᱣᱟᱜ ᱥᱤᱧᱚᱛ, ᱦᱮᱸ ᱥᱮ? ᱚᱱᱟ ᱥᱤᱧᱚᱛ ᱠᱷᱚᱡ ᱟᱵᱚᱣᱟᱜ ᱵᱟᱨ ᱯᱟᱦᱴᱟ ᱠᱷᱚᱡ ᱦᱤᱡᱩᱜᱼᱟ᱾ ᱢᱤᱫᱴᱮᱱ ᱫᱚ ᱦᱩᱭᱩᱜ ᱠᱟᱱᱟ ᱚᱱᱟ ᱦᱟᱱᱛᱮ ᱯᱷᱤᱡᱤᱠᱮᱞ, ᱡᱟᱦᱟᱸ ᱠᱚ ᱢᱮᱛᱟᱜ ᱠᱟᱱᱟ ᱚᱱᱟ ᱥᱟᱪᱟᱨᱦᱮᱫ ᱵᱟᱠᱷᱨᱟ, ᱦᱮᱸ᱾ ᱟᱨ ᱢᱤᱫᱴᱮᱱ ᱫᱚ ᱦᱩᱭᱩᱜ ᱠᱟᱱᱟ ᱪᱮᱫ? ᱠᱟᱹᱣᱰᱤ ᱟᱹᱨᱤ ᱚᱛᱱᱚᱜ, ᱴᱷᱤᱠ ᱜᱮᱭᱟ, ᱥᱤᱧᱚᱛ ᱨᱮᱱᱟᱜ ᱜᱮ ᱵᱟᱨ ᱦᱟᱹᱴᱤᱧ ᱢᱮᱱᱟᱜᱼᱟ᱾ ᱛᱚ ᱵᱟᱱᱟᱨ ᱦᱟᱹᱴᱤᱧ ᱠᱷᱚᱱ ᱜᱮ ᱚᱱᱠᱟᱜᱮ ᱢᱤᱞᱟᱹᱣ ᱡᱷᱩᱞᱟᱹᱣ ᱠᱟᱛᱮ ᱠᱩᱠᱞᱤ ᱦᱤᱡᱩᱜᱼᱟ᱾ ᱛᱚ ᱥᱤᱧᱚᱛ ᱠᱷᱚᱱ ᱡᱟᱦᱟᱸ ᱠᱩᱠᱞᱤ ᱦᱤᱡᱩᱜ ᱠᱟᱱᱟ, MCQ ᱛᱟᱦᱮᱱ ᱠᱟᱱᱟ ᱪᱷᱚᱴᱤ, SAQ ᱛᱟᱦᱮᱱ ᱠᱟᱱᱟ ᱱᱚᱴᱤ᱾ ᱴᱷᱤᱠ ᱜᱮᱭᱟ, ᱠᱷᱟᱴᱚ ᱢᱟᱪᱷᱟ ᱠᱩᱠᱞᱤ ᱛᱟᱦᱮᱱ ᱠᱟᱱᱟ ᱛᱤᱱᱟᱹᱜ? ᱵᱟᱨᱭᱟ ᱦᱤᱡᱩᱜᱼᱟ, 2 ᱱᱟᱢᱵᱟᱨ ᱠᱟᱛᱮ, ᱡᱟᱦᱟᱸ ᱫᱚ ᱦᱩᱭᱩᱜ ᱠᱟᱱᱟ 4 ᱱᱟᱢᱵᱟᱨ᱾ ᱦᱮᱸ, ᱟᱨ ᱱᱚᱰᱮ ᱠᱷᱟᱴᱚ, ᱢᱟᱱᱮ ᱱᱟᱥᱮᱱᱟᱜ ᱵᱤᱪᱷᱱᱟᱹᱣ ᱠᱩᱠᱞᱤ, ᱠᱷᱟᱴᱚ ᱢᱟᱪᱷᱟ ᱱᱟᱥᱮᱱᱟᱜ ᱵᱤᱪᱷᱱᱟᱹᱣ ᱠᱩᱠᱞᱤ ᱦᱤᱡᱩᱜ ᱠᱟᱱᱟ 3 ᱱᱟᱢᱵᱟᱨ ᱨᱮᱱᱟᱜ ᱢᱤᱫᱴᱟᱝ, ᱢᱮᱱᱫᱚ ᱵᱟᱨᱭᱟ ᱦᱤᱡᱩᱜᱼᱟ, ᱢᱤᱫᱴᱟᱝ ᱠᱚᱨᱟᱣ ᱞᱟᱜᱟᱜᱼᱟ᱾ ᱴᱷᱤᱠ ᱜᱮᱭᱟ, ᱚᱱᱟ ᱛᱟᱭᱚᱢ ᱡᱟᱦᱟᱸ ᱢᱮᱱᱟᱜᱼᱟ 5 ᱱᱟᱢᱵᱟᱨ ᱨᱮᱱᱟᱜ ᱵᱟᱨᱭᱟ, ᱯᱩᱱᱭᱟ ᱦᱤᱡᱩᱜᱼᱟ ᱱᱚᱰᱮ᱾ ᱛᱚ ᱯᱩᱱᱭᱟ ᱦᱤᱡᱩᱜᱼᱟ, ᱵᱟᱨᱭᱟ ᱠᱚᱨᱟᱣ ᱞᱟᱜᱟᱣ ᱵᱚᱱᱟ᱾ ᱴᱷᱤᱠ ᱜᱮᱭᱟ, ᱛᱚ ᱱᱚᱰᱮ ᱟᱵᱚ ᱡᱩᱫᱤ ᱴᱳᱴᱟᱞ ᱱᱟᱢᱵᱟᱨ ᱵᱚᱱ ᱠᱟᱣᱩᱱᱴᱤᱝᱟ, ᱛᱟᱦᱚᱞᱮ ᱛᱤᱱᱟᱹᱜ ᱵᱚᱱ ᱧᱟᱢ ᱫᱟᱲᱮᱭᱟᱜ ᱠᱟᱱᱟ? ᱱᱚᱰᱮ ᱦᱚᱸ ᱠᱤᱱᱛᱩ ᱟᱵᱚᱣᱟᱜ ᱱᱟᱢᱵᱟᱨ ᱫᱚ ᱥᱤᱧᱚᱛ ᱠᱷᱚᱡ ᱟᱵᱚᱣᱟᱜ ᱱᱟᱢᱵᱟᱨ ᱛᱤᱱᱟᱹᱜ ᱦᱩᱭᱩᱜ ᱠᱟᱱᱟ? 32 ᱦᱩᱭᱩᱜ ᱠᱟᱱᱟ᱾ ᱦᱮᱸ, ᱴᱷᱤᱠ ᱜᱮᱭᱟ᱾ ᱚᱱᱟ ᱛᱟᱭᱚᱢ ᱡᱩᱫᱤ ᱵᱚᱱ ᱧᱮᱞᱟ, ᱟᱨ ᱢᱤᱫᱴᱮᱱ ᱯᱚᱲᱦᱚᱱ ᱢᱮᱱᱟᱜ ᱛᱟᱵᱚᱱᱟ, ᱡᱟᱦᱟᱸ ᱫᱚ ᱦᱩᱭᱩᱜ ᱠᱟᱱᱟ ᱮᱸᱜᱮᱞ ᱪᱤᱛᱟᱹᱨ, ᱫᱷᱟᱫᱷᱨᱟ ᱦᱤᱥᱟᱹ ᱪᱤᱛᱟᱹᱨ᱾ ᱴᱷᱤᱠ ᱜᱮᱭᱟ, ᱱᱚᱰᱮ ᱠᱷᱚᱡ ᱦᱤᱡᱩᱜ ᱠᱟᱱᱟ MCQ type ᱦᱤᱡᱩᱜᱼᱟ ᱢᱤᱫᱴᱮᱱ, ᱦᱮᱸ, ᱢᱤᱫᱴᱮᱱ ᱠᱚᱨᱟᱣ ᱞᱟᱜᱟᱜᱼᱟ᱾ ᱟᱨ SAQ type ᱦᱤᱡᱩᱜ ᱠᱟᱱᱟ ᱵᱟᱨᱭᱟ, 1 ᱱᱟᱢᱵᱟᱨ ᱠᱟᱛᱮ᱾ ᱟᱨ ᱱᱚᱰᱮ ᱠᱷᱟᱴᱚ ᱢᱟᱪᱷᱟ ᱠᱩᱠᱞᱤ ᱡᱟᱦᱟᱸ ᱦᱤᱡᱩᱜᱼᱟ, ᱢᱤᱫᱴᱟᱝ ᱦᱤᱡᱩᱜᱼᱟ, ᱦᱮᱸ, 2 ᱱᱟᱢᱵᱟᱨ ᱨᱮᱱᱟᱜ, ᱟᱨ ᱢᱤᱫᱴᱮᱱ ᱦᱤᱡᱩᱜ ᱠᱟᱱᱟ 3 ᱱᱟᱢᱵᱟᱨ ᱨᱮᱱᱟᱜ ᱦᱤᱡᱩᱜ ᱠᱟᱱᱟ ᱢᱤᱫᱴᱮᱱ᱾ ᱱᱚᱰᱮ ᱦᱚᱸ ᱠᱤᱱᱛᱩ ᱞᱟᱹᱴᱩ ᱠᱩᱠᱞᱤ ᱫᱚ ᱵᱟᱹᱱᱩᱜᱼᱟ᱾ ᱦᱮᱸ, ᱛᱟᱦᱚᱞᱮ ᱱᱚᱰᱮ ᱛᱤᱱᱟᱹᱜ ᱱᱟᱢᱵᱟᱨ ᱦᱤᱡᱩᱜ ᱠᱟᱱ ᱛᱟᱵᱚᱱᱟ ᱴᱳᱴᱟᱞ ᱠᱟᱣᱩᱱᱴᱤᱝ ᱠᱟᱛᱮ? ᱱᱚᱰᱮ ᱟᱵᱚᱣᱟᱜ ᱦᱤᱡᱩᱜ ᱠᱟᱱᱟ 8 ᱱᱟᱢᱵᱟᱨ᱾ ᱦᱮᱸ, ᱱᱚᱰᱮ ᱵᱚᱱ ᱧᱟᱢ ᱮᱫᱟ 3 ᱱᱟᱢᱵᱟᱨ᱾ ᱟᱨ ᱱᱤᱭᱟᱹ ᱛᱟᱭᱚᱢ ᱡᱟᱦᱟᱸ ᱵᱚᱱ ᱧᱮᱞᱟ ᱡᱮ ᱢᱟᱱᱪᱤᱛᱟᱹᱨ, ᱦᱮᱸ ᱥᱮ, ᱱᱚᱰᱮ ᱱᱟᱥᱮᱱᱟᱜ ᱯᱮ ᱤᱠᱟᱹ ᱠᱟᱹᱧ ᱛᱟᱵᱚᱱᱟ᱾ ᱟᱪᱪᱷᱟ, ᱚᱞ ᱵᱟᱝ ᱚᱞ ᱥᱚᱫᱚᱨ ᱠᱟᱱᱟ᱾ ᱛᱚ ᱱᱚᱰᱮ ᱫᱚ ᱟᱵᱚᱣᱟᱜ ᱫᱚ ᱦᱩᱭᱩᱜ ᱠᱟᱱᱟ ᱥᱤᱧᱚᱛ ᱠᱷᱚᱡ ᱜᱮ ᱠᱤᱱᱛᱩ ᱟᱵᱚᱣᱟᱜ ᱤᱭᱟᱹ ᱫᱚ ᱦᱤᱡᱩᱜᱼᱟ, ᱢᱟᱱᱪᱤᱛᱟᱹᱨ ᱫᱚ ᱦᱤᱡᱩᱜ ᱛᱟᱵᱚᱱᱟ, ᱴᱷᱤᱠ ᱜᱮᱭᱟ᱾ ᱛᱚ ᱛᱟᱦᱚᱞᱮ ᱥᱤᱧᱚᱛ ᱠᱷᱚᱱ ᱱᱚᱣᱟ ᱢᱟᱱᱪᱤᱛᱟᱹᱨ ᱨᱮ ᱱᱟᱢᱵᱟᱨ ᱛᱟᱦᱮᱱᱟ 10 ᱱᱟᱢᱵᱟᱨ, ᱦᱮᱸ ᱥᱮ, 10 ᱱᱟᱢᱵᱟᱨ ᱛᱟᱦᱮᱱ ᱠᱟᱱᱟ᱾ ᱥᱤᱧᱚᱛ ᱨᱮᱱᱟᱜ ᱡᱟᱦᱟᱸ ᱢᱟᱱᱪᱤᱛᱟᱹᱨ ᱵᱮᱱᱟᱣ ᱞᱟᱜᱟᱣ ᱵᱚᱱᱟ, ᱚᱱᱟ ᱨᱮ ᱛᱟᱦᱮᱱ ᱠᱟᱱᱟ ᱛᱤᱱᱟᱹᱜ? 10 ᱱᱟᱢᱵᱟᱨ ᱛᱟᱦᱮᱱ ᱠᱟᱱᱟ, ᱦᱮᱸ᱾ ᱛᱟᱦᱚᱞᱮ ᱟᱵᱚ ᱵᱚᱱ ᱧᱮᱞ ᱠᱮᱫᱟ ᱥᱟᱱᱟᱢᱟᱜ ᱜᱮ᱾ ᱛᱚ ᱱᱚᱰᱮ ᱦᱩᱭᱩᱜ ᱠᱟᱱᱟ ᱪᱮᱫ, ᱦᱮᱸ, ᱱᱤᱝᱠᱟ ᱟᱵᱚᱣᱟᱜ ᱥᱤᱞᱮᱵᱟᱥ ᱟᱨ ᱦᱮᱸ ᱱᱤᱝᱠᱟ ᱟᱵᱚᱣᱟᱜ ᱱᱟᱢᱵᱟᱨ ᱡᱩᱫᱟᱹ ᱦᱟᱹᱴᱤᱧ ᱠᱚ ᱦᱩᱭᱩᱜᱼᱟ ᱥᱮ ᱦᱩᱭᱩᱜ ᱠᱟᱱᱟ᱾ ᱛᱚ ᱱᱚᱰᱮ ᱠᱷᱚᱡ ᱵᱚᱱ ᱧᱟᱢ ᱠᱮᱫᱟ ᱟᱵᱚ 32, ᱱᱚᱰᱮ ᱠᱷᱚᱡ ᱟᱵᱚ ᱵᱚᱱ ᱧᱟᱢ ᱠᱮᱫᱟ 8, ᱱᱚᱰᱮ ᱠᱷᱚᱡ ᱵᱚᱱ ᱧᱟᱢ ᱠᱮᱫᱟ ᱴᱚᱴᱷᱟᱠᱤᱭᱟᱹ ᱥᱤᱧᱚᱛ ᱠᱷᱚᱡ 32, ᱟᱨ ᱱᱚᱰᱮ ᱠᱷᱚᱡ ᱵᱚᱱ ᱧᱟᱢ ᱠᱮᱫᱟ, ᱱᱚᱰᱮ ᱠᱷᱚᱡ ᱡᱟᱦᱟᱸ 70 ᱦᱤᱥᱟᱹᱵ ᱪᱤᱛᱟᱹᱨ ᱠᱷᱚᱡ ᱵᱚᱱ ᱧᱟᱢ ᱠᱮᱫᱟ 8, ᱴᱷᱤᱠ ᱜᱮᱭᱟ᱾ ᱛᱟᱦᱚᱞᱮ ᱟᱵᱚ ᱡᱩᱫᱤ ᱢᱟᱱᱪᱤᱛᱟᱹᱨ ᱨᱮᱱᱟᱜ ᱥᱮ ᱢᱟᱱᱪᱤᱛᱟᱹᱨ ᱨᱮᱱᱟᱜ ᱚᱠᱟ ᱞᱮᱠᱟᱱᱟᱜ ᱠᱩᱠᱞᱤ 2025 ᱨᱮ ᱞᱟᱹᱜᱤᱫ ᱤᱢᱯᱚᱨᱴᱮᱱᱴᱼᱟ, ᱦᱮᱸ ᱥᱮ, ᱚᱱᱟ ᱠᱚ ᱠᱩᱠᱞᱤ ᱡᱩᱫᱤ ᱟᱵᱚ ᱠᱚ ᱡᱟᱦᱟᱸᱭ ᱠᱚ ᱢᱟᱫᱽᱫᱷᱚᱢᱤᱠ ᱵᱤᱱᱤᱰ ᱠᱚ ᱢᱮᱱᱟᱜ ᱠᱚ ᱛᱟᱵᱚᱱᱟ ᱥᱮ ᱢᱮᱱᱟᱜ ᱯᱮᱭᱟ, ᱛᱚ ᱟᱯᱮ ᱡᱩᱫᱤ ᱱᱚᱣᱟ ᱢᱟᱫᱽᱫᱷᱚᱢᱤᱠ ᱨᱮᱱᱟᱜ ᱜᱮ ᱢᱮᱯ ᱯᱚᱭᱮᱱᱴᱤᱝ 2025 ᱨᱮ ᱚᱠᱟᱴᱟᱜ ᱤᱢᱯᱚᱨᱴᱮᱱᱴ ᱥᱮ ᱚᱠᱟ ᱞᱮᱠᱟᱱᱟᱜ ᱦᱤᱡᱩᱜᱼᱟ, ᱱᱚᱣᱟ ᱠᱩᱠᱞᱤ ᱠᱚᱢᱮᱱᱴ ᱨᱮ ᱞᱟᱹᱭ ᱯᱮ, ᱤᱧ ᱦᱟᱸᱜ ᱤᱧ ᱮᱢᱟᱵᱚᱱ ᱛᱟᱵᱚᱱᱟ, ᱦᱮᱸ ᱥᱮ᱾ ᱱᱚᱣᱟ ᱛᱟᱭᱚᱢ ᱜᱮ ᱚᱱᱟ ᱢᱮᱯ ᱯᱚᱭᱮᱱᱴᱤᱝ ᱨᱮᱱᱟᱜ ᱠᱩᱠᱞᱤ ᱫᱚ ᱟᱯᱮ ᱴᱷᱮᱱᱤᱧ ᱟᱹᱜᱩᱭᱟ᱾ ᱢᱟ ᱮᱱᱠᱷᱟᱱ ᱥᱟᱱᱟᱢ ᱠᱚ ᱱᱚᱣᱟ ᱠᱷᱟᱴᱚ ᱢᱟᱪᱷᱟ ᱵᱷᱤᱰᱤᱭᱳ ᱥᱮ ᱥᱤᱞᱮᱵᱟᱥ ᱧᱮᱞ ᱠᱷᱟᱹᱛᱤᱨ ᱟᱭᱢᱟ ᱟᱭᱢᱟ ᱥᱟᱨᱦᱟᱣ᱾